ᱡᱚᱦᱟᱨ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱯᱮ ᱥᱟᱶ ᱢᱤᱱᱟᱹᱧᱟ ᱤᱧ ᱠᱩᱱᱟᱹᱢᱤ᱾ ᱵᱟᱝᱞᱟᱫᱮᱥ ᱨᱮ ᱵᱤᱮᱱᱯᱤ ᱟᱜ ᱱᱟᱣᱟ ᱥᱚᱨᱠᱟᱨ ᱜᱚᱴᱷᱚᱱ ᱟᱠᱟᱱᱟ, ᱢᱮᱱᱠᱷᱟᱱ ᱚᱱᱟ ᱛᱟᱭᱚᱢ ᱦᱚᱸ ᱟᱹᱫᱤᱵᱟᱹᱥᱤ ᱟᱨ ᱥᱟᱱᱛᱟᱲ ᱠᱚ ᱪᱮᱛᱟᱱ ᱨᱮ ᱱᱟᱦᱟᱪᱟᱨ ᱫᱚ ᱞᱮᱛᱟᱲ ᱢᱮᱱᱟᱜ ᱟᱠᱟᱫᱟ᱾ ᱵᱟᱝᱞᱟᱫᱮᱥ ᱜᱟᱭᱵᱟᱱᱫᱷᱟ ᱨᱮᱱᱟᱜ ᱜᱳᱵᱤᱱᱫᱚᱜᱚᱸᱡᱽ ᱨᱮ ᱦᱟᱥᱟ ᱨᱩᱠᱷᱤᱭᱟᱹ ᱵᱟᱵᱚᱫ ᱛᱮ ᱵᱤᱨᱳᱫᱷ ᱥᱚᱫᱚᱨ ᱠᱟᱹᱢᱤ ᱦᱚᱨᱟ ᱨᱮ ᱦᱟᱢᱞᱟ, ᱜᱷᱟᱹᱞ ᱮᱱᱟ ᱠᱚ ᱯᱩᱱᱭᱟᱹ ᱥᱟᱱᱛᱟᱲ ᱱᱮᱛᱟ᱾ ᱱᱚᱣᱟ ᱜᱷᱚᱴᱚᱱ ᱜᱷᱚᱴᱟᱣ ᱟᱠᱟᱱᱟ ᱫᱤᱱᱟᱡᱽᱯᱩᱨ ᱜᱳᱵᱤᱱᱫᱚᱜᱚᱸᱡᱽ ᱟᱧᱪᱚᱞᱤᱠ ᱢᱚᱦᱟᱥᱚᱲᱚᱠ ᱨᱮᱱᱟᱜ ᱵᱟᱜᱽᱫᱟ ᱮᱞᱟᱠᱟ ᱨᱮ᱾ 12 ᱮᱯᱨᱤᱞ ᱵᱟᱜᱽᱫᱟ ᱯᱷᱟᱨᱢ ᱨᱮᱱ ᱥᱟᱱᱛᱟᱲ ᱟᱨ ᱠᱤᱪᱷᱩ ᱜᱟᱱ ᱵᱟᱝᱟᱞᱤᱭᱟᱜ ᱦᱟᱥᱟ ᱡᱚᱢᱤ ᱨᱩᱣᱟᱹᱲ ᱠᱟᱜ ᱨᱮᱱᱟᱜ ᱫᱟᱹᱵᱤ ᱛᱮ ᱱᱚᱣᱟ ᱵᱤᱨᱳᱫᱷ ᱥᱚᱫᱚᱨ ᱠᱟᱹᱢᱤ ᱦᱚᱨᱟ ᱥᱟᱯᱲᱟᱣ ᱞᱮᱱ ᱛᱟᱦᱮᱱᱟ᱾ ᱛᱤᱠᱤᱱ ᱵᱮᱲᱟ ᱫᱤᱱᱟᱡᱽᱯᱩᱨ ᱜᱳᱵᱤᱱᱫᱚᱜᱚᱸᱡᱽ ᱚᱧᱪᱚᱞ ᱢᱚᱦᱟᱥᱚᱲᱚᱠ ᱵᱟᱜᱽᱫᱟ ᱮᱞᱟᱠᱟ ᱨᱮ ᱱᱚᱣᱟ ᱠᱟᱹᱢᱤ ᱦᱚᱨᱟ ᱫᱚ ᱛᱟᱦᱮᱸ ᱠᱟᱱᱟ᱾ ᱟᱨ ᱱᱚᱣᱟ ᱠᱟᱹᱢᱤ ᱦᱚᱨᱟ ᱪᱟᱞᱟᱜ ᱚᱠᱛᱚ ᱜᱮ ᱵᱷᱩᱢᱤᱫᱚᱥᱥᱩ ᱞᱮᱠᱟᱛᱮ ᱵᱟᱰᱟᱭᱚᱜ ᱠᱟᱱ ᱥᱚᱯᱚᱱ ᱥᱮᱠᱷ, ᱟᱛᱟᱩᱨ ᱨᱚᱦᱢᱟᱱ ᱥᱟᱵᱩ ᱟᱨ ᱟᱵᱫᱩᱨ ᱨᱚᱩᱯᱷ, ᱩᱱᱠᱩ ᱫᱚ ᱱᱚᱣᱟ ᱵᱤᱨᱳᱫᱷ ᱥᱚᱫᱚᱨ ᱠᱟᱹᱢᱤ ᱦᱚᱨᱟ ᱨᱮ ᱦᱟᱢᱞᱟ ᱠᱚ ᱪᱟᱞᱟᱣ ᱟᱠᱟᱫᱟ, ᱡᱟᱦᱟᱸᱛᱮ ᱠᱤᱪᱷᱩ ᱜᱟᱱ ᱥᱟᱱᱛᱟᱲ ᱱᱮᱛᱟ ᱠᱚ ᱜᱷᱟᱹᱞ ᱟᱠᱟᱱᱟ᱾ ᱜᱷᱟᱹᱞ ᱟᱠᱟᱱᱟ ᱠᱚ ᱥᱤᱣᱞᱤ ᱢᱟᱨᱰᱤ, ᱥᱭᱟᱢᱚᱞᱤ ᱦᱟᱸᱥᱫᱟ, ᱞᱩᱠᱟᱥ ᱢᱩᱨᱢᱩ ᱥᱟᱶᱛᱮ ᱢᱳᱴ ᱯᱩᱱ ᱦᱚᱲ᱾ ᱟᱨ ᱩᱱᱠᱩ ᱟᱹᱰᱤ ᱡᱟᱹᱥᱛᱤ ᱠᱚ ᱜᱷᱟᱹᱞ ᱦᱟᱞᱚᱛ ᱨᱮ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ, ᱚᱸᱰᱮ ᱜᱮ ᱩᱱᱠᱩᱣᱟᱜ ᱛᱤᱠᱪᱷᱟᱹ ᱪᱟᱞᱟᱜ ᱠᱟᱱᱟ᱾ ᱛᱚᱵᱮ ᱜᱳᱵᱤᱱᱫᱚᱜᱚᱸᱡᱽ ᱛᱷᱟᱱᱟ ᱨᱮᱱ ᱚᱯᱷᱤᱥᱟᱨ ᱤᱱᱪᱟᱨᱡᱽ ᱢᱳᱦᱟᱢᱢᱚᱫ ᱢᱩᱡᱟᱢᱢᱤᱞ ᱦᱚᱠ, ᱩᱱᱤᱭᱟᱜ ᱞᱟᱹᱭ ᱡᱮ ᱥᱩᱫᱷᱩ ᱢᱟᱛᱨᱚ ᱦᱟᱛᱟᱦᱟᱛᱤ ᱨᱮᱱᱟᱜ ᱜᱷᱚᱴᱚᱱ ᱜᱷᱚᱴᱟᱣ ᱟᱠᱟᱱᱟ, ᱱᱚᱣᱟᱛᱮ ᱢᱤᱫ ᱦᱚᱲᱮ ᱜᱷᱟᱹᱞ ᱟᱠᱟᱱᱟ᱾ ᱱᱤᱛᱚᱜ ᱫᱷᱟᱹᱵᱤᱡ ᱛᱮ ᱱᱚᱣᱟ ᱜᱷᱚᱴᱚᱱ ᱨᱮ ᱡᱟᱦᱟᱸ ᱞᱮᱠᱟᱱ ᱢᱟᱢᱞᱟ ᱫᱚ ᱵᱟᱝ ᱫᱟᱭᱮᱨ ᱟᱠᱟᱱᱟ᱾ ᱮᱴᱟᱜ ᱥᱮᱱ ᱥᱟᱱᱛᱟᱲ ᱠᱚ ᱯᱟᱦᱴᱟ ᱠᱷᱚᱱ ᱵᱷᱩᱢᱤ ᱩᱫᱽᱫᱷᱟᱨ ᱠᱚᱢᱤᱴᱤ ᱠᱚ ᱫᱩᱨᱵᱤᱛᱛᱚ ᱡᱟᱦᱟᱸᱭ ᱠᱚ ᱩᱱᱠᱩ ᱠᱚ ᱦᱟᱢᱞᱟ ᱠᱚ ᱪᱟᱞᱟᱣ ᱟᱠᱟᱫᱼᱟ, ᱩᱱᱠᱩ ᱪᱮᱛᱟᱱ ᱨᱮ ᱢᱟᱢᱞᱟᱭᱟ ᱠᱚ ᱢᱮᱱᱛᱮ ᱜᱮ ᱚᱵᱷᱤᱡᱳᱜᱽ ᱠᱚ ᱫᱟᱭᱮᱨᱟ ᱢᱮᱱᱛᱮ ᱜᱮ ᱠᱚ ᱞᱟᱹᱭ ᱟᱠᱟᱫᱟ᱾ ᱮᱴᱟᱜ ᱥᱮᱱ ᱥᱟᱱᱛᱟᱲ ᱠᱚ ᱯᱟᱦᱴᱟ ᱠᱷᱚᱱ ᱵᱷᱩᱢᱤ ᱩᱫᱽᱫᱷᱟᱨ ᱠᱚᱢᱤᱴᱤ ᱡᱟᱦᱟᱸᱭ ᱠᱚ ᱦᱟᱢᱞᱟ ᱠᱚ ᱪᱟᱞᱟᱣ ᱟᱠᱟᱫᱟ, ᱩᱱᱠᱩ ᱠᱚ ᱪᱮᱛᱟᱱ ᱨᱮ ᱚᱵᱷᱤᱡᱳᱜᱽ ᱫᱟᱭᱮᱨ ᱨᱮᱱᱟᱜ ᱠᱟᱛᱷᱟ ᱠᱚ ᱞᱟᱹᱭ ᱟᱠᱟᱫᱟ᱾ দস্যুদের গ্রেফতার করতে হবে। অবিলম্বে সন্ত্রাসীদের গ্রেফতার করতে হবে। অবিলম্বে হামলাকারীদের গ্রেফতার করতে হবে। আদিবাসী জনতা গড়ে তোলো একতা। আদিবাসী বাঙালি জনতা গড়ে তোলো একতা। দিয়েছি তো রক্ত, আরো দিব রক্ত। রক্তের বন্যায় ভেসে যাবে অন্যায়। রক্তের বন্যায় ভেসে যাবে অন্যায়। আদিবাসী বাঙালি ᱯᱟᱨᱚᱢ ᱢᱮ, ᱯᱟᱨᱚᱢ ᱢᱮ᱾ আদিবাসী বাঙালি যেখানে, আমরা আছি। আদিবাসী সেখানে, লড়াই হবে সেখানে। আদিবাসী বাঙালি যেখানে, লড়াই হবে সেখানে। আমরা আছি সেখানে, লড়াই হবে সেখানে। আমরা আছি সেখানে, লড়াই হবে সেখানে। আদিবাসী বাঙালি যেখানে, লড়াই হবে সেখানে। ন্যায় বিচার যেখানে, লড়াই হবে সেখানে। ন্যায় বিচার যেখানে, লড়াই হবে সেখানে। আদিবাসী বাঙালি এক হও, লড়াই করো। আদিবাসী বাঙালি এক হও, লড়াই করো। সিধু কানু শিখিয়ে গেছে, লড়াই করে বাঁচতে হবে। মঙ্গল মার্ডি শিখিয়ে গেছে, লড়াই করে বাঁচতে হবে। শিউলি টুডু শিখিয়ে গেছে, লড়াই করে বাঁচতে হবে। শিউলির হামলাকারীদের গ্রেফতার করতে হবে। শিউলির হামলাকারীদের গ্রেফতার করতে হবে। লুকাসের হামলাকারীদের গ্রেফতার।